ᱫᱩᱞᱟᱨᱤ ᱵᱮᱥᱨᱟ᱾ ᱛᱤᱨᱯᱟᱹᱞ ᱵᱟᱞᱟ, ᱪᱤᱞᱤ ᱧᱩᱛᱩᱢ ᱢᱟ? ᱤᱧ ᱫᱚ ᱥᱳᱱᱟᱞᱤ ᱦᱮᱢᱵᱨᱚᱢ, ᱯᱷᱨᱚᱢ ᱨᱟᱩᱨᱠᱮᱞᱟ᱾ ᱠᱷᱤᱪᱲᱤ ᱠᱷᱟᱭ ᱠᱮ ᱠᱷᱮᱪᱲᱟ ᱦᱚᱭ ᱜᱮᱞᱮ᱾ ᱟᱫᱚ ᱛᱟᱵᱚᱱ ᱦᱚᱞᱟ ᱢᱟ ᱱᱟᱦᱟᱜ ᱫᱮᱣᱢᱟᱲᱤ ᱵᱩᱨᱩ ᱟᱨ ᱜᱟᱞᱤ ᱜᱚᱵᱫᱚᱨ, ᱚᱱᱟ ᱧᱮᱞ ᱛᱮᱜᱮ ᱱᱟᱦᱟᱜ ᱥᱟᱨᱟᱫᱤᱱ ᱦᱩᱭᱱᱟ᱾ ᱢᱟᱱᱮ ᱚᱱᱛᱮ ᱠᱷᱚᱱᱟᱜ ᱨᱩᱣᱟᱹᱲ ᱛᱮᱜᱮ ᱱᱟᱦᱟᱜ ᱟᱹᱭᱩᱵ ᱩᱛᱟᱹᱨ ᱮᱱᱟ᱾ ᱛᱟᱨᱯᱚᱨᱮ ᱛᱮᱦᱮᱧ ᱫᱚ ᱱᱟᱦᱟᱜ ᱱᱚᱣᱟ ᱫᱟᱢᱚᱱᱡᱩᱲᱤ ᱱᱚᱣᱟ ᱜᱮᱥᱴ ᱦᱟᱣᱩᱥ ᱨᱮᱱᱟᱜ ᱯᱩᱱᱟᱜ ᱢᱟᱦᱟ ᱠᱟᱱᱟ ᱱᱟᱦᱟᱜ᱾ ᱢᱟᱱᱮ ᱟᱞᱮ 21 ᱛᱟᱹᱨᱤᱠᱷ ᱞᱮ ᱦᱮᱡ ᱟᱠᱟᱱᱟ ᱟᱨ ᱛᱮᱦᱮᱧ ᱫᱚ ᱱᱟᱦᱟᱜ 25 ᱛᱟᱹᱨᱤᱠᱷ ᱠᱟᱱᱟ, ᱦᱮᱸ ᱪᱮ? ᱛᱮᱦᱮᱧ ᱫᱚ ᱱᱟᱦᱟᱜ ᱪᱮᱫ ᱠᱚ ᱱᱟᱦᱟᱜ ᱞᱮ ᱪᱤᱠᱟᱹᱭᱟ, ᱛᱮᱦᱮᱧ ᱫᱚ ᱱᱟᱦᱟᱜ ᱟᱹᱣᱨᱤ ᱞᱮ ᱵᱟᱰᱟᱭᱟ ᱱᱟᱦᱟᱜ ᱟᱞᱮ ᱫᱚ᱾ ᱛᱚ ᱚᱱᱟ ᱠᱷᱟᱹᱛᱤᱨ ᱱᱟᱦᱟᱜ ᱥᱚᱧᱡᱚᱭ ᱫᱚ ᱥᱮᱛᱟᱜ ᱨᱮ ᱵᱮᱨᱮᱫ ᱠᱟᱛᱮ ᱱᱟᱦᱟᱜ ᱛᱩᱢᱫᱟᱜ ᱠᱚ ᱨᱩ ᱵᱟᱲᱟ ᱡᱚᱝ ᱠᱟᱱᱟ᱾ ᱟᱨ ᱤᱧ ᱫᱚᱧ ᱯᱷᱨᱮᱥ, ᱤᱧ ᱫᱚ ᱯᱩᱨᱟᱹᱧ ᱯᱷᱨᱮᱥ ᱟᱠᱟᱱᱟ ᱱᱟᱦᱟᱜ᱾ ᱟᱫᱚ ᱟᱡ ᱫᱚ ᱟᱹᱣᱨᱤ ᱯᱷᱨᱮᱥᱚᱜᱼᱟ᱾ ᱟᱨ ᱚᱱᱟ ᱵᱟᱝ, ᱮᱱᱟᱝ ᱨᱮ ᱪᱷᱤᱲᱟᱹᱣ ᱡᱚᱛᱚᱣᱟᱜ᱾ ᱚ, ᱤᱧ ᱫᱚ ᱵᱷᱤᱰᱤᱭᱳ ᱮᱰᱤᱴᱤᱝ ᱪᱷᱩᱴᱟᱹᱣ ᱞᱮᱱᱟ ᱥᱮ, ᱟᱫᱚ ᱟᱡ ᱤᱱᱟᱹ ᱛᱟᱠ ᱨᱮ ᱟᱡ ᱮ ᱯᱷᱨᱮᱥ ᱟᱠᱟᱱᱟ᱾ ᱟᱫᱚ ᱤᱧ ᱱᱤᱛᱚᱜ ᱤᱧ ᱯᱷᱨᱮᱥ ᱮᱱᱟ᱾ ᱟᱫᱚ ᱱᱤᱛᱚᱜ ᱫᱚ ᱟᱫᱚ ᱟᱹᱞᱤᱧ ᱠᱟᱹᱴᱤᱡ ᱱᱟᱥᱛᱟ ᱞᱤᱧ ᱡᱚᱢ ᱟᱹᱜᱩᱭᱟ, ᱪᱮᱫ ᱠᱚ ᱱᱟᱦᱟᱜ ᱞᱤᱧ ᱧᱟᱢᱮᱜᱼᱟ ᱛᱮᱦᱮᱧ ᱫᱚ, ᱦᱮᱸ ᱪᱮ? ᱛᱮᱦᱮᱧ ᱛᱟᱵᱚ ᱫᱚ ᱱᱟᱦᱟᱜ ᱱᱟᱥᱛᱟ ᱨᱮᱫᱚ ᱱᱟᱦᱟᱜ ᱱᱚᱣᱟ ᱛᱟᱵᱮᱱ ᱨᱮᱱᱟᱜ ᱵᱤᱨᱭᱟᱱᱤ ᱟᱨ ᱦᱟᱱᱛᱮ ᱨᱮ ᱢᱚᱴᱚᱨ ᱨᱟᱥᱮ᱾ ᱱᱚᱣᱟ ᱛᱮᱜᱮ ᱛᱮᱦᱮᱧ ᱫᱚ ᱱᱟᱥᱛᱟ ᱦᱩᱭᱩᱜᱼᱟ᱾ ᱱᱚᱰᱮ ᱞᱩᱭᱮᱫ ᱛᱟᱵᱚᱱᱟᱭ ᱢᱚᱱᱚ, ᱯᱩᱨᱟᱹᱭ ᱞᱩᱭ ᱪᱷᱩᱴᱟᱹᱣ ᱠᱟᱱᱟ᱾ ᱟᱫᱚ ᱛᱟᱵᱚ ᱱᱤᱛᱚᱜ ᱱᱟᱥᱛᱟ ᱠᱚ ᱡᱚᱢ ᱵᱟᱲᱟ ᱠᱟᱛᱮ, ᱟᱫᱚ ᱱᱤᱛᱚᱜ ᱫᱚ ᱠᱤᱪᱷᱩ ᱜᱟᱱ ᱠᱚᱲᱟ ᱫᱚ ᱱᱟᱦᱟᱜ ᱠᱚ ᱪᱟᱞᱟᱣᱮᱱ ᱛᱟᱞᱮᱭᱟ ᱠᱷᱮᱞᱟ, ᱛᱟᱨᱯᱚᱨᱮ ᱟᱥᱟ ᱟᱨ ᱫᱟᱥᱚ, ᱵᱟᱝ? ᱯᱮ ᱦᱚᱲ ᱠᱚ ᱪᱟᱞᱟᱣᱮᱱ ᱛᱟᱞᱮᱭᱟ ᱛᱮᱦᱮᱧ ᱱᱟᱦᱟᱜ, ᱛᱮᱦᱮᱧ ᱫᱚ 25 ᱛᱟᱹᱨᱤᱠᱷ ᱠᱟᱱᱟ, ᱦᱮᱸ ᱪᱮ? ᱟᱨ ᱟᱫᱚ ᱩᱱᱠᱩ ᱡᱚᱠᱷᱚᱱ ᱠᱚ ᱪᱟᱞᱟᱣᱮᱱᱟ, ᱟᱫᱚ ᱟᱞᱮ ᱫᱚ, ᱟᱞᱮ ᱵᱟᱠᱷᱨᱟ ᱱᱟᱦᱟᱜ ᱴᱤᱠᱤᱴ ᱫᱚᱭ ᱵᱮᱱᱟᱣ ᱞᱮᱫ ᱛᱟᱦᱮᱸᱫ 27 ᱛᱟᱹᱨᱤᱠᱷ, ᱢᱟᱱᱮ ᱜᱟᱯᱟ ᱫᱚ ᱵᱟᱝ ᱱᱟᱦᱟᱜ ᱢᱮᱭᱟᱝ᱾ ᱟᱫᱚ ᱡᱚᱠᱷᱚᱱ ᱟᱠᱚ ᱠᱚ ᱪᱟᱞᱟᱣᱮᱱᱟ, ᱟᱹᱰᱤ ᱠᱚᱥᱴᱚ ᱞᱮ ᱵᱩᱡᱷᱟᱹᱣ ᱠᱮᱜᱼᱟ᱾ ᱚᱱᱟᱛᱮ ᱟᱞᱮ ᱵᱷᱤᱛᱤᱨ ᱨᱮᱞᱮ ᱜᱟᱞᱢᱟᱨᱟᱣ ᱵᱟᱲᱟᱭᱮᱱᱟ᱾ ᱜᱟᱞᱢᱟᱨᱟᱣ ᱵᱟᱲᱟ ᱠᱟᱛᱮ ᱟᱫᱚ ᱰᱤᱥᱟᱭᱤᱰ ᱠᱮᱜᱼᱟ ᱞᱮ ᱡᱮ ᱵᱟᱝᱟ, ᱜᱟᱯᱟ ᱡᱩᱫᱤ ᱥᱚᱢᱵᱷᱚᱵᱚᱜ ᱠᱷᱟᱱ ᱫᱚ ᱜᱟᱯᱟ ᱜᱮᱞᱮ ᱪᱟᱞᱟᱜᱼᱟ᱾ ᱟᱫᱚ ᱚᱱᱟ ᱜᱮ ᱱᱟᱦᱟᱜ ᱟᱸᱡᱚᱢ ᱠᱮᱫ ᱛᱟᱞᱮ ᱟᱫᱚ ᱱᱩᱱᱟᱹ ᱥᱟᱨ, ᱟᱫᱚ ᱜᱟᱯᱟ ᱪᱟᱞᱟᱜ ᱜᱮ ᱱᱟᱦᱟᱜ ᱵᱮᱵᱚᱥᱛᱷᱟ ᱟᱫ ᱞᱮᱭᱟ᱾ ᱟᱫᱚ ᱱᱤᱛᱚᱜ ᱫᱚ ᱱᱟᱦᱟᱜ ᱚᱱᱟ ᱥᱠᱩᱞ ᱨᱮ ᱱᱟᱦᱟᱜ, ᱟᱵᱚᱣᱟᱜ ᱥᱠᱩᱞ ᱨᱮ ᱚᱸᱰᱮ ᱪᱟᱞᱟᱣ ᱠᱟᱛᱮ ᱵᱚᱱ ᱡᱚᱢᱟ ᱢᱟᱲᱟᱝ, ᱡᱚᱢ ᱵᱟᱲᱟ ᱠᱟᱛᱮ ᱵᱚᱱ ᱡᱤᱨᱟᱹᱜᱼᱟ, ᱡᱤᱨᱟᱹᱣ ᱵᱟᱲᱟ ᱠᱟᱛᱮ ᱵᱚᱱ ᱡᱷᱟᱜᱩᱢᱟ, ᱟᱨ ᱡᱷᱟᱜᱩᱢ ᱠᱟᱛᱮ ᱵᱚᱱ ᱡᱤᱨᱟᱹᱜᱼᱟ᱾ ᱛᱟᱨᱯᱚᱨᱮ ᱜᱟᱯᱟ ᱥᱮᱛᱟᱜ ᱨᱮ ᱱᱟᱦᱟᱜ ᱵᱚᱱ ᱫᱮᱡᱚᱜᱼᱟ᱾ ᱟᱪᱪᱷᱟ, ᱨᱚᱵᱤ ᱫᱟᱫᱟ, ᱦᱚᱞᱟ ᱵᱩᱨᱩ ᱫᱟᱬᱟ ᱛᱮ ᱟᱢ ᱦᱟᱹᱥᱩᱭᱮᱫ ᱢᱮᱭᱟ ᱪᱮ ᱵᱟᱝᱟ ᱡᱟᱸᱜᱟ ᱠᱚ? ᱦᱟᱯᱮ ᱱᱟᱦᱟᱜ ᱵᱟᱹᱧ ᱴᱷᱤᱠᱟᱹᱭᱮᱫᱼᱟ ᱱᱤᱛᱚᱜ ᱫᱚ᱾ ᱤᱧ ᱱᱚᱜᱼᱚ ᱱᱟ ᱠᱤᱱᱛᱩ ᱦᱚᱞᱟ ᱫᱚ ᱟᱹᱰᱤ ᱡᱳᱨ ᱦᱟᱹᱥᱩᱧ ᱠᱟᱱ ᱛᱟᱦᱮᱸᱫ᱾ ᱱᱚᱜᱼᱚ ᱱᱟ ᱦᱟᱹᱥᱩᱧ ᱠᱟᱱ ᱛᱟᱦᱮᱸᱫ, ᱵᱟᱹᱧ ᱛᱟᱲᱟᱢ ᱫᱟᱲᱮᱭᱟᱜ ᱠᱟᱱ ᱛᱟᱦᱮᱸᱫ᱾ ᱢᱚᱱᱳ ᱵᱷᱟᱭ ᱫᱤᱱ ᱢᱟᱱᱮ ᱵᱤᱨᱭᱟᱱᱤ ᱡᱚᱢ ᱛᱮ ᱪᱮᱫ ᱞᱮᱠᱟᱭ ᱵᱩᱡᱷᱟᱹᱣ ᱠᱟᱜᱼᱟ ᱢᱟᱥᱮ? କେମିତି ଲାଗୁଛି ଭାଇ? ଖିଚୁଡ଼ି ଖାଇକି ଖେଚଡ଼ା ହେଇଗଲି। ᱢᱟᱱᱮ ᱠᱷᱮᱪᱲᱟ ᱪᱟᱵᱟᱭᱮᱱᱟᱭ ᱚᱲᱟᱜ ᱪᱟᱞᱟᱜ ᱞᱟᱹᱜᱤᱫ᱾ ᱰᱨᱟᱭᱵᱷᱟᱨ ᱛᱟᱵᱚᱱ ᱱᱟᱦᱟᱜ ᱚᱠᱟ ᱥᱮᱫ ᱪᱟᱞᱟᱣ ᱠᱟᱱᱟ ᱠᱚ? ᱰᱨᱟᱭᱵᱷᱟᱨ ᱫᱚ ᱦᱟᱸᱰᱮ ᱨᱩᱢ ᱨᱮ ᱠᱚ᱾ ᱚᱠᱟᱨᱮ? ᱦᱟᱸᱰᱮ ᱚᱸᱰᱮ ᱵᱟᱹᱨᱭᱟᱹᱛ ᱛᱮᱠᱚ, ᱚᱸᱰᱮ ᱠᱚ ᱢᱮᱱᱟᱜ ᱠᱚᱣᱟ᱾ ᱢᱟ ᱟᱬᱜᱚᱱ ᱯᱮ ᱢᱟ, ᱟᱞᱮ ᱞᱮ ᱥᱮᱴᱮᱨᱮᱱ ᱫᱚ᱾ ᱟᱫᱚ ᱛᱟᱵᱚ ᱤᱧ ᱫᱚ ᱜᱟᱹᱰᱤ ᱨᱤᱧ ᱫᱩᱲᱩᱵ ᱩᱛᱟᱹᱨ ᱮᱱᱟ ᱟᱨ ᱚᱱᱟ ᱥᱟᱶᱛᱮ ᱱᱟᱦᱟᱜ ᱵᱟᱹᱨᱮᱲ ᱵᱟᱹᱵᱩ ᱦᱚᱸᱭ ᱥᱮᱴᱮᱨ ᱩᱛᱟᱹᱨ ᱮᱱᱟ᱾ ᱥᱟᱱᱟᱢ ᱠᱚ ᱡᱚᱦᱟᱨ ᱜᱮ ᱢᱟ᱾ ᱟᱨ ᱛᱮᱦᱮᱧ ᱫᱚ ᱱᱚᱣᱟ ᱫᱟᱢᱚᱱᱡᱩᱲᱤ ᱨᱮᱱᱟᱜ ᱢᱩᱪᱟᱹᱫ ᱢᱟᱦᱟ ᱫᱤᱱ ᱠᱟᱱᱟ ᱱᱟᱦᱟᱜ, ᱟᱨ ᱫᱤᱥᱚᱢ ᱥᱮᱱ ᱨᱩᱣᱟᱹᱲ ᱦᱩᱭᱩᱜᱼᱟ᱾ ᱟᱫᱚ ᱱᱤᱛᱚᱜ ᱫᱚ ᱱᱟᱦᱟᱜ ᱦᱟᱱᱟ ᱡᱟᱭᱜᱟ ᱛᱮᱜᱮ ᱞᱮ ᱥᱮᱴᱮᱨᱚᱜ ᱠᱟᱱᱟ᱾ ᱢᱟ ᱛᱚᱵᱮ ᱫᱮᱞᱟ ᱵᱚᱱ ᱵᱞᱚᱜ ᱨᱮ ᱠᱚᱱᱴᱤᱱᱤᱭᱩ ᱛᱟᱦᱮᱱ ᱢᱟ᱾ ᱟᱫᱚ ᱛᱟᱵᱚᱱ ᱱᱤᱛᱚᱜ ᱫᱚᱞᱮ ᱥᱮᱴᱮᱨᱮᱱᱟ, ᱱᱚᱣᱟ ᱫᱚ ᱥᱠᱩᱞ ᱚᱲᱟᱜ, ᱦᱮᱸ ᱪᱮ᱾ ᱟᱨ ᱱᱚᱛᱮ ᱨᱮ ᱠᱚᱭᱚᱜ ᱛᱟᱵᱚᱱ ᱯᱮ, ᱯᱩᱨᱟᱹ ᱦᱮᱸᱫᱮ ᱜᱮ ᱨᱤᱢᱤᱞᱮ ᱨᱟᱠᱟᱵ ᱟᱠᱟᱜᱼᱟ᱾ ᱱᱚᱣᱟ ᱰᱟᱢᱚᱱᱡᱩᱲᱤ ᱥᱮᱱ ᱨᱮᱫᱚ ᱫᱤᱱ ᱜᱮ ᱫᱟᱜᱮᱜᱼᱟ, ᱠᱤᱱᱛᱩ ᱟᱵᱚ ᱥᱮᱱ ᱫᱚ ᱵᱟᱭ ᱫᱟᱜᱮᱜᱼᱟ᱾ ᱚᱱᱟ ᱪᱮᱫᱟᱜ ᱪᱚ ᱱᱟᱦᱟᱜ ᱵᱟᱭ ᱫᱟᱜᱮᱜᱼᱟ, ᱚᱱᱟ ᱫᱚ ᱱᱟᱦᱟᱜ ᱵᱟᱵᱚᱱ ᱵᱟᱲᱟᱭᱟ᱾ ᱵᱟᱹᱲᱩ ᱵᱟᱹᱵᱩ, ᱪᱮᱫ ᱮᱢ ᱞᱟᱹᱭᱮᱜᱼᱟ? ᱦᱳᱭ, ᱪᱮᱫᱟᱜ ᱪᱚ ᱵᱟᱭ ᱫᱟᱜᱮᱜᱼᱟ, ᱱᱚᱛᱮ ᱢᱟ ᱫᱤᱱᱮ ᱫᱟᱜᱮᱫ ᱠᱟᱱᱟ, ᱫᱤᱱᱮ ᱥᱤᱛᱩᱝᱮᱜᱼᱟ᱾ ᱟᱫᱚ ᱚᱱᱟ ᱵᱤᱪᱟᱹᱨ ᱠᱚ ᱦᱩᱱᱟᱹᱝ ᱜᱟᱞᱢᱟᱨᱟᱣ ᱪᱟᱸᱫᱚ ᱵᱚᱸᱜᱟ ᱥᱟᱞᱟᱜ ᱜᱟᱱᱚᱜ ᱠᱷᱟᱱ ᱦᱩᱱᱟᱹᱝ, ᱡᱟᱦᱟᱸ ᱠᱤᱪᱷᱩ ᱦᱩᱱᱟᱹᱝ ᱵᱚᱱ ᱯᱟᱞᱮ ᱵᱚᱱ ᱢᱮᱛᱟᱭ ᱠᱮᱭᱟ, ᱦᱟᱹᱴᱤᱧ ᱧᱚᱜ ᱟᱞᱮ ᱢᱮ ᱟᱞᱮ ᱥᱮᱱ ᱦᱚᱸ᱾ ᱢᱟ ᱛᱚᱵᱮ᱾ ᱟᱫᱚ ᱱᱚᱛᱮ ᱫᱚ ᱯᱩᱨᱟᱹ ᱢᱟᱱᱮ ᱨᱮᱭᱟᱲ ᱵᱩᱡᱷᱟᱹᱜ ᱠᱟᱱᱟ, ᱧᱤᱫᱟᱹ ᱫᱚ ᱯᱩᱨᱟᱹ ᱨᱟᱵᱟᱝ ᱠᱟᱱᱟ, ᱯᱩᱨᱟᱹ ᱩᱭᱩ ᱠᱟᱛᱮ ᱱᱟᱢ ᱡᱟᱹᱯᱤᱫ ᱫᱟᱲᱮᱭᱟᱜᱼᱟ᱾ ᱟᱨ ᱟᱵᱚ ᱥᱮᱱ ᱠᱷᱟᱱ ᱫᱚ ᱚᱠᱟᱨᱮ ᱡᱚᱨᱚᱜ ᱛᱟᱢᱟ ᱯᱩᱨᱟᱹ ᱩᱫᱽᱜᱟᱹᱨ ᱫᱟᱜ᱾ ᱟᱪᱪᱷᱟ, ᱫᱮᱞᱟ ᱱᱤᱛᱚᱜ ᱫᱚᱵᱚᱱ ᱵᱚᱞᱚ ᱤᱫᱤ ᱞᱮᱱ ᱜᱮ᱾ ᱟᱫᱚ ᱱᱚᱜᱼᱚᱭ ᱛᱟᱵᱚᱱ ᱱᱚᱰᱮ ᱤᱥᱤᱱᱚᱜ ᱠᱟᱱᱟ ᱵᱤᱨᱭᱟᱱᱤ ᱥᱚᱲᱮ᱾ ᱥᱚᱲᱮ, ᱡᱟᱦᱟᱸ ᱠᱟᱱᱟ ᱟᱵᱚ ᱥᱟᱱᱛᱟᱲ ᱛᱮᱱᱟᱜ, ᱥᱟᱱᱛᱟᱲ ᱵᱷᱟᱥᱟ, ᱥᱟᱱᱛᱟᱲ ᱥᱚᱲᱮ ᱜᱮ ᱢᱮᱱᱟᱜᱼᱟ᱾ ᱥᱤᱢ ᱥᱚᱲᱮ, ᱨᱟᱺᱰᱤ ᱥᱤᱢ ᱥᱚᱲᱮ᱾ ᱴᱷᱤᱠ ᱜᱮᱭᱟ, ᱤᱥᱤᱱ ᱞᱮᱱ ᱜᱮ ᱛᱟᱵᱚᱱ, ᱤᱥᱤᱱ ᱜᱚᱫᱚᱜ ᱠᱟᱱᱟ ᱱᱟᱦᱟᱜ᱾ ᱟᱫᱚ ᱵᱚᱱ ᱠᱟᱹᱴᱤᱡ ᱵᱚᱱ ᱪᱟᱠᱚᱵᱟ᱾ ᱱᱚᱣᱟ ᱥᱠᱩᱞ ᱨᱮ ᱛᱟᱵᱚᱱ ᱟᱵᱚᱭᱤᱡ ᱥᱮᱨᱮᱧ ᱥᱤᱝᱜᱟᱨ ᱵᱚᱥᱮᱱ ᱢᱩᱨᱢᱩ ᱜᱚᱢᱠᱮ ᱛᱟᱹᱠᱤᱱᱟᱜ ᱢᱩᱴᱷᱟᱹᱱ ᱱᱚᱰᱮ ᱞᱟᱜᱟᱣ ᱟᱠᱟᱱᱟ᱾ ᱟᱹᱰᱤ ᱱᱟᱯᱟᱭ ᱵᱩᱡᱷᱟᱹᱜ ᱠᱟᱱᱟ᱾ ᱡᱮᱢᱚᱱ ᱟᱵᱚ ᱥᱟᱶ ᱨᱮᱜᱮ ᱢᱮᱱᱟᱜ ᱠᱤᱱ ᱞᱮᱠᱟ ᱵᱩᱡᱷᱟᱹᱜ ᱠᱟᱱᱟ᱾ ᱟᱫᱚ ᱛᱟᱵᱚ ᱱᱤᱛᱚᱜ ᱫᱚ ᱫᱟᱠᱟ ᱠᱚᱞᱮ ᱡᱚᱢ ᱠᱮᱜᱼᱟ, ᱯᱩᱨᱟᱹ ᱠᱷᱤᱪᱲᱤ, ᱠᱷᱤᱪᱲᱤ ᱡᱚᱢ ᱛᱮᱞᱮ ᱠᱷᱮᱪᱲᱟ ᱩᱛᱟᱹᱨ ᱮᱱᱟ᱾ ᱱᱤᱛᱚᱜ ᱫᱚ ᱵᱟᱞᱮ ᱵᱟᱛᱟᱣᱟ, ᱟᱫᱚ ᱱᱤᱛᱚᱜ ᱫᱚᱞᱮ ᱮᱱᱮᱡ ᱥᱮᱨᱮᱧ ᱩᱛᱟᱹᱨᱟ᱾ ᱵᱟᱹᱨᱤᱲ ᱵᱟᱹᱵᱩ ᱱᱚᱛᱮ ᱨᱮ ᱢᱟᱭᱤᱠ ᱠᱚ ᱯᱩᱨᱟᱹ ᱥᱮᱴᱤᱝ ᱮ ᱪᱷᱩᱴᱟᱹᱣ ᱠᱟᱱᱟ᱾ ᱥᱟᱰᱮ ᱠᱟᱱᱟ ᱛᱚ? ᱥᱟᱰᱮ ᱠᱟᱱᱟ᱾ ᱦᱩᱭ ᱩᱛᱟᱹᱨ ᱮᱱᱟ᱾ ᱥᱚᱧᱡᱚᱭ ᱵᱟᱹᱵᱩ, ᱪᱮᱫ ᱞᱮᱠᱟ ᱥᱟᱢᱟᱱ ᱵᱩᱡᱷᱟᱹᱣ ᱛᱟᱢ? ᱟᱨ ᱡᱟᱦᱟᱸ ᱛᱤᱱᱟᱹᱜ ᱠᱚ ᱵᱟᱯᱮ ᱡᱚᱢ ᱠᱟᱜᱼᱟ, ᱞᱚᱜᱚᱱ ᱡᱚᱢ ᱛᱟᱵᱚᱱ ᱯᱮ᱾ ᱧᱩ ᱠᱚᱦᱚᱸ ᱱᱚᱰᱮ ᱵᱮᱵᱚᱥᱛᱷᱟ ᱟᱠᱟᱱᱟ, ᱚᱱᱮ ᱛᱟᱨᱟ ᱧᱩ ᱦᱚᱸ ᱛᱟᱵᱚᱱ ᱯᱮ᱾ ᱟᱫᱚ ᱥᱟᱢᱟᱱ ᱠᱚᱵᱚᱱ ᱥᱮᱴᱤᱝ ᱦᱩᱭ ᱠᱮᱜᱼᱟ, ᱱᱤᱛᱚᱜ ᱴᱮᱥᱴᱤᱝ ᱫᱚ ᱪᱟᱹᱞᱩ ᱟᱠᱟᱱᱟ᱾ ᱟᱫᱚ ᱤᱧᱟᱹᱜ ᱫᱚᱧ ᱴᱮᱥᱴᱤᱝ ᱦᱩᱭ ᱟᱠᱟᱜᱼᱟ, ᱟᱫᱚ ᱥᱚᱧᱡᱚᱭ ᱱᱟᱦᱟᱜ ᱮ ᱴᱮᱥᱴᱤᱝ ᱮᱫ ᱛᱟᱭᱟ, ᱪᱮᱫ ᱞᱮᱠᱟ ᱥᱟᱰᱮ ᱠᱟᱱ ᱛᱟᱭᱟ᱾ ᱢᱟ ᱵᱷᱟᱹᱭ, ᱥᱟᱰᱮ ᱛᱟᱢ᱾ ᱥᱟᱰᱮᱭᱮᱱ ᱛᱟᱭᱟ᱾ ᱥᱟᱰᱮᱭᱮᱱ ᱛᱟᱢᱟ ᱛᱚ? ᱟᱢᱟᱜ ᱥᱟᱰᱮᱭᱮᱱᱟ ᱥᱮ ᱵᱟᱝ? ᱤᱧᱟᱹᱜ ᱱᱟᱦᱟᱜ ᱱᱚᱣᱟ ᱟᱹᱣᱨᱤᱧ ᱞᱟᱜᱟᱣᱟ ᱱᱟᱦᱟᱜ, ᱥᱟᱰᱮᱭᱟ ᱱᱟᱦᱟᱜ᱾ ᱟᱫᱚ ᱛᱟᱵᱚᱱ ᱱᱤᱛᱚᱜ ᱫᱚ ᱱᱟᱦᱟᱜ ᱥᱟᱢᱟᱱ ᱠᱚᱞᱮ ᱨᱮᱰᱤ ᱦᱩᱭ ᱠᱟᱜᱼᱟ, ᱴᱮᱥᱴᱤᱝ ᱦᱩᱭ ᱠᱟᱜᱼᱟ ᱞᱮ, ᱟᱨ ᱡᱚᱛᱚᱣᱟᱜ ᱞᱮ ᱠᱚᱢᱯᱞᱤᱴ ᱠᱟᱜᱼᱟ᱾ ᱞᱮ ᱫᱩᱲᱩᱵ ᱡᱤᱨᱟᱹᱣ ᱧᱚᱜᱚᱜ ᱠᱟᱱᱟ᱾ ᱛᱟᱯᱚᱨᱮ ᱦᱟᱱᱛᱮ ᱨᱮ ᱱᱟᱦᱟᱜ ᱚᱱᱮ ᱰᱟᱹᱵᱩ ᱨᱮ ᱢᱮᱱᱟᱜᱼᱟ ᱚᱱᱟ ᱛᱟᱝ ᱫᱟᱜ᱾ ᱛᱟᱝ ᱫᱟᱜ ᱵᱟᱢ ᱧᱩ ᱞᱮᱠᱷᱟᱱ ᱫᱚ ᱛᱩᱢᱫᱟᱜ ᱵᱟᱭ ᱥᱟᱰᱮᱭᱟ᱾ ᱟᱫᱚ ᱛᱟᱝ ᱫᱟᱜ ᱜᱮᱵᱚᱱ ᱧᱮᱞ ᱧᱚᱜ ᱞᱮᱜᱮ, ᱦᱮᱸ ᱪᱮ? ᱱᱚᱜᱼᱚᱭ ᱛᱟᱵᱚᱱ ᱱᱟᱦᱟᱜ ᱚᱱᱟ ᱛᱟᱝ ᱫᱟᱜ ᱫᱚ, ᱱᱚᱜᱼᱚ ᱱᱟ ᱱᱟᱦᱟᱜ ᱛᱟᱝ ᱫᱟᱜ ᱠᱟᱛᱮ ᱵᱚᱱ ᱧᱩᱭᱟ᱾ ᱱᱚᱜᱼᱚᱭ ᱛᱟᱝ ᱫᱟᱜ ᱱᱚᱣᱟ ᱫᱚ, ᱦᱮᱸ ᱪᱮ? ᱟᱫᱚ ᱱᱤᱛᱚᱜ ᱫᱚ ᱥᱤᱸᱜᱟᱹᱲ ᱵᱮᱲᱟ ᱱᱚᱣᱟ ᱮᱱᱮᱡ ᱥᱮᱨᱮᱧ ᱟᱠᱷᱲᱟ ᱞᱮ ᱮᱛᱚᱦᱚᱵ ᱩᱛᱟᱹᱨ ᱠᱮᱜᱼᱟ᱾ ᱟᱫᱚ ᱛᱟᱵᱚᱱ ᱱᱤᱛᱚᱜ ᱫᱚ ᱱᱟᱦᱟᱜ ᱥᱟᱰᱮᱭᱮᱱ ᱛᱟᱵᱚᱣᱟ 9ᱴᱟ ᱯᱟᱠᱟ ᱯᱟᱠᱤ, ᱦᱮᱸ ᱥᱮ? ᱟᱫᱚ ᱱᱤᱛᱚᱜ ᱫᱚ ᱱᱟᱦᱟᱜ ᱯᱨᱳᱜᱨᱟᱢ ᱫᱚᱵᱚᱱ ᱪᱟᱵᱟ ᱠᱮᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱚᱦᱚᱜ ᱩᱵ, ᱯᱩᱨᱟᱹ ᱩᱵ ᱠᱚ ᱡᱟᱞᱟᱫ ᱪᱟᱵᱟᱭᱮᱱᱟ᱾ ᱟᱞᱚᱯᱮ ᱵᱷᱟᱹᱵᱤᱭᱟ ᱱᱟᱦᱟᱜ ᱡᱮ ᱪᱤᱠᱟᱹᱛᱮ ᱡᱟᱞᱟᱫ ᱮᱱ ᱛᱟᱭᱟ, ᱦᱮᱸ ᱪᱮ? ᱪᱤᱱᱛᱟᱹ ᱨᱮᱯᱮ ᱯᱟᱲᱟᱣ ᱠᱟᱱᱟ ᱯᱟᱞᱮ ᱱᱟᱦᱟᱜ᱾ ᱱᱚᱣᱟ ᱫᱚ ᱩᱫᱽᱜᱟᱹᱨ ᱫᱟᱜ ᱛᱮᱜᱮ ᱱᱟᱦᱟᱜ ᱡᱟᱞᱟᱫ ᱟᱠᱟᱱᱟ, ᱦᱮᱸ ᱪᱮ? ᱟᱹᱰᱤ ᱠᱷᱟᱛᱨᱟ ᱜᱮᱵᱚᱱ ᱠᱚᱨᱟᱣ ᱠᱮᱜᱼᱟ ᱮᱠᱫᱚᱢ᱾ ᱥᱟᱱᱟᱢ ᱠᱚ ᱡᱚᱦᱟᱨ ᱜᱮ᱾ ᱢᱟᱹᱡᱷᱤ ᱵᱟᱵᱟ ᱛᱟᱹᱠᱤᱱ ᱵᱟᱨᱥᱤᱧ ᱵᱟᱨᱥᱤᱧ ᱟᱵᱚ ᱠᱚ ᱨᱟᱹᱥᱠᱟᱹ ᱦᱚᱪᱚ ᱠᱮᱫ ᱵᱚᱱᱟ, ᱚᱱᱟᱛᱮ ᱟᱵᱚ ᱫᱟᱢᱚᱱᱡᱩᱰᱤ ᱜᱨᱟᱢ ᱨᱤᱱ ᱥᱟᱱᱟᱢ ᱦᱚᱯᱚᱱ ᱠᱚ ᱥᱟᱭ ᱥᱟᱭ ᱜᱚᱰ ᱟᱨ ᱡᱚᱦᱟᱨ ᱟᱹᱠᱤᱱ ᱴᱷᱮᱱ᱾ ᱟᱨ ᱥᱟᱺᱜᱤᱧ ᱫᱤᱥᱚᱢ ᱠᱷᱚᱱ ᱨᱟᱦᱟ ᱛᱟᱞᱟ ᱥᱟᱞᱟᱜ ᱚᱨᱠᱮᱥᱴᱨᱟ ᱡᱟᱦᱟᱸ ᱠᱚ ᱦᱮᱡ ᱞᱮᱱᱟ, ᱩᱱᱠᱩ ᱦᱚᱸ ᱟᱹᱰᱤ ᱥᱟᱭ ᱥᱟᱭ, ᱜᱮᱥᱟᱭ ᱜᱮᱥᱟᱭ ᱥᱟᱨᱦᱟᱣ᱾ ᱟᱞᱮ ᱠᱚ ᱵᱟᱨᱥᱤᱧ ᱵᱟᱨᱥᱤᱧ ᱯᱩᱨᱟᱹ ᱨᱟᱹᱥᱠᱟᱹ ᱦᱚᱪᱚ ᱠᱮᱫ ᱞᱮᱭᱟ ᱠᱚ᱾ ᱚᱱᱟᱛᱮ ᱟᱞᱮ ᱫᱟᱢᱚᱱᱡᱩᱰᱤ ᱯᱟᱥᱴᱟ, ᱮᱥᱤᱭᱟ ᱯᱟᱥᱴᱟ ᱟᱨ ᱚᱞ ᱤᱛᱩᱱ ᱟᱥᱲᱟ ᱯᱟᱥᱴᱟ ᱥᱮᱱ ᱠᱷᱚᱱ ᱟᱹᱰᱤ ᱟᱹᱰᱤ ᱥᱟᱨᱦᱟᱣ᱾ ᱜᱟᱯᱟ ᱥᱮᱛᱟᱜ ᱨᱮ ᱦᱟᱸᱜ ᱠᱚ ᱪᱟᱞᱟᱜᱼᱟ᱾ ᱟᱞᱮᱭᱟᱜ ᱦᱚᱸ ᱛᱷᱩᱢᱟᱹᱱ ᱛᱟᱦᱮᱱᱟ, ᱱᱟᱯᱟᱭ ᱨᱮᱜᱮ ᱥᱮᱴᱮᱨᱚᱜ ᱛᱟᱵᱚᱱ ᱯᱮ᱾ ᱟᱨ ᱚᱱᱟᱜᱮ ᱢᱟᱨᱟᱝ ᱵᱩᱨᱩ ᱡᱟᱦᱮᱨ ᱟᱭᱳ ᱯᱚᱱᱰᱤᱛ ᱨᱚᱜᱷᱩᱱᱟᱛᱷ ᱢᱩᱨᱢᱩ ᱴᱷᱮᱱ ᱟᱞᱮᱭᱟᱜ ᱱᱮᱦᱚᱨ ᱛᱟᱦᱮᱱ ᱠᱟᱱᱟ, ᱟᱯᱮᱭᱟᱜ ᱛᱟᱲᱟᱢ ᱰᱟᱦᱟᱨ ᱫᱚ ᱱᱚᱝᱠᱟ ᱜᱮ ᱡᱟᱭᱡᱩᱜᱽ ᱵᱟᱦᱟ ᱜᱮ ᱵᱟᱲᱮ ᱡᱟᱹᱲᱤ ᱢᱟ᱾ ᱟᱫᱚ ᱱᱟᱦᱟᱜ ᱱᱩᱠᱩ ᱵᱤᱴᱤ ᱛᱟᱠᱚ ᱱᱟᱦᱟᱜ ᱠᱚ ᱨᱩᱣᱟᱹᱲ ᱠᱟᱱᱟ ᱚᱲᱟᱜ, ᱟᱫᱚ ᱵᱤᱫᱟᱹᱭ ᱠᱚ ᱤᱫᱤᱭᱮᱜᱼᱟ᱾ ᱵᱟᱭ ᱜᱟᱭᱤᱥ᱾ ᱟᱞᱮ ᱚᱲᱟᱜ ᱞᱮ ᱨᱩᱣᱟᱹᱲ ᱞᱟᱹᱜᱤᱫ ᱜᱟᱯᱟ ᱥᱚᱱᱫᱷᱟ ᱵᱮᱲᱮ᱾ ᱱᱤᱛᱚᱜ ᱫᱚ ᱚᱠᱟ ᱨᱮᱯᱮ ᱪᱟᱞᱟᱜᱼᱟ? ᱱᱤᱛᱚᱜ ᱫᱚ ᱦᱚᱯᱚᱱ ᱵᱟ ᱛᱟᱠᱚ ᱚᱲᱟᱜ᱾ ᱚ ᱦᱚᱸ᱾ ᱟᱨ ᱜᱟᱯᱟ ᱧᱤᱫᱟᱹ ᱫᱚ ᱟᱞᱮ ᱚᱲᱟᱜ᱾ ᱚ ᱦᱚᱸ᱾ ᱟᱨ ᱵᱟᱠᱷᱟᱱ ᱟᱞᱮ ᱚᱲᱟᱜ᱾ ᱧᱩᱛᱩᱢ ᱛᱟᱢ ᱞᱟᱹᱭ ᱧᱚᱜ ᱢᱮ᱾ ᱢᱟᱥᱮ᱾ ᱱᱚᱰᱮ ᱞᱟᱹᱭ ᱧᱚᱜ ᱟᱠᱚ ᱢᱮ᱾ ᱪᱮᱫ ᱤᱧ ᱞᱟᱹᱭᱟ? ᱧᱩᱛᱩᱢ ᱛᱟᱢ᱾ ᱪᱤᱞᱤ ᱧᱩᱛᱩᱢ? ᱪᱤᱞᱤ ᱧᱩᱛᱩᱢ ᱟᱢ? ᱥᱟᱱᱟᱢ᱾ ᱪᱤᱞᱤ? ᱥᱟᱱᱟᱢ᱾ ᱥᱟᱱᱟᱢ? सनम, मैं राउरकेला से हूँ। ᱥᱟᱱᱟᱢ ᱪᱤᱞᱤ? ᱠᱤᱥᱠᱩ, ᱠᱤᱥᱠᱩ᱾ ᱠᱤᱥᱠᱩ᱾ ᱤᱧ ᱫᱚ ᱦᱩᱭᱩᱜ ᱠᱟᱹᱱᱟᱹᱧ ᱫᱩᱞᱟᱨᱤ ᱵᱮᱥᱨᱟ᱾ ᱵᱮᱥᱨᱟ? ᱨᱟᱩᱨᱠᱮᱞᱟ ᱠᱷᱚᱱᱤᱧ ᱦᱮᱡ ᱟᱠᱟᱱᱟ᱾ ᱤᱧ ᱫᱚ ᱥᱳᱱᱟᱞᱤ ᱦᱮᱢᱵᱨᱚᱢ, from Rourkela. Hembrom. ᱳᱠᱮ, ᱯᱟᱱᱰᱨᱟ᱾ ᱳᱠᱮ᱾ ᱵᱟᱭ ᱵᱟᱭ᱾ Good night. ᱢᱟᱥᱮ, ᱨᱚᱵᱤᱫᱟ, ᱢᱟᱥᱮ ᱟᱢ ᱪᱮᱫ ᱮᱢ ᱞᱟᱹᱭ ᱥᱟᱱᱟᱢ ᱠᱟᱱᱟ? ᱤᱧ ᱫᱚ ᱞᱟᱹᱭ ᱥᱟᱱᱟᱧ ᱠᱟᱱᱟ, ᱱᱩᱠᱩ ᱯᱮᱭᱟ ᱵᱤᱴᱤ ᱛᱟᱠᱚ ᱠᱚ ᱦᱮᱡ ᱞᱮᱱᱟ᱾ ᱥᱳᱱᱟᱞᱤ ᱦᱮᱢᱵᱨᱚᱢ, ᱥᱳᱱᱟᱢ ᱠᱤᱥᱠᱩ, ᱫᱩᱞᱟᱨᱤ ᱵᱮᱥᱨᱟ᱾ ᱡᱚᱛᱚᱧ ᱴᱷᱤᱠᱟᱹ ᱠᱮᱫ ᱠᱚᱣᱟ᱾ ᱦᱮᱸ, ᱡᱚᱦᱟᱨ ᱜᱮ ᱥᱟᱱᱟᱢ ᱠᱚ᱾ ᱦᱮᱸ, ᱵᱟᱥ᱾ ᱱᱩᱭ ᱦᱮᱡ ᱮᱱᱟ ᱛᱟᱵᱚᱱ᱾ ᱩᱱᱰᱨᱩ ᱥᱚᱨᱮᱱ᱾ ᱪᱤᱞᱤ? ᱩᱱᱰᱨᱩ ᱥᱚᱨᱮᱱ᱾ ᱟᱫᱚ ᱛᱟᱵᱚᱱ ᱯᱨᱳᱜᱨᱟᱢ ᱪᱟᱵᱟ ᱠᱟᱛᱮ ᱱᱤᱛᱚᱜ ᱫᱚ ᱱᱟᱦᱟᱜ ᱟᱨᱦᱚᱸ ᱜᱮᱥᱴ ᱦᱟᱣᱩᱥ ᱞᱮ ᱥᱮᱴᱮᱨᱮᱱᱟ᱾ ᱟᱫᱚ ᱤᱧ ᱟᱨ ᱞᱟᱞᱟ ᱵᱟᱹᱵᱩ ᱟᱹᱞᱤᱧ ᱱᱟᱦᱟᱜ ᱢᱤᱫᱴᱟᱝ ᱜᱟᱹᱰᱤ ᱛᱮᱞᱤᱧ ᱦᱮᱡ ᱮᱱᱟ, ᱟᱨ ᱠᱤᱪᱷᱩ ᱫᱚ ᱱᱟᱦᱟᱜ ᱢᱟᱲᱟᱝ ᱛᱮᱠᱚ ᱦᱮᱡ ᱮᱱᱟ, ᱛᱟᱨᱯᱚᱨᱮ ᱟᱨᱦᱚᱸ ᱱᱟᱦᱟᱜ ᱠᱤᱪᱷᱩ ᱛᱟᱭᱚᱢ ᱨᱮ ᱢᱮᱱᱟᱜ ᱠᱚᱣᱟ᱾ ᱠᱩᱲᱤ ᱠᱚ ᱵᱟᱠᱚ ᱦᱮᱡ ᱟᱠᱟᱱᱟ᱾ ᱦᱮᱸ᱾ ᱱᱩᱠᱩ ᱵᱟᱹᱨᱤ ᱵᱟᱵᱟ ᱛᱟᱠᱚ ᱱᱩᱠᱩ ᱠᱚ ᱥᱮᱴᱮᱨ ᱟᱠᱟᱱᱟ ᱠᱚ ᱢᱟᱲᱟᱝ ᱨᱮ, ᱮᱠᱫᱚᱢ ᱟᱹᱞᱤᱧᱟᱜ ᱨᱩᱢ ᱨᱮ᱾ ᱛᱟᱵᱮᱨ ᱟᱠᱟᱱᱟ ᱠᱚ᱾ ᱛᱟᱵᱮᱨ ᱟᱠᱟᱱᱟ ᱠᱚ᱾ ᱡᱚᱦᱟᱨ, ᱡᱚᱦᱟᱨ᱾ ᱪᱟᱵᱟ ᱠᱮᱜᱼᱟ ᱞᱮ᱾ ᱱᱩᱠᱩ ᱜᱮ ᱱᱟᱦᱟᱜ ᱯᱮ ᱦᱚᱲ ᱱᱟᱦᱟᱜ ᱠᱚ ᱢᱟᱲᱟᱝ ᱞᱮᱱᱟ᱾ ᱛᱟᱨᱯᱚᱨᱮ ᱟᱹᱞᱤᱧ ᱞᱤᱧ ᱥᱮᱠᱮᱱᱰ ᱟᱠᱟᱱᱟ᱾ ᱥᱮᱠᱮᱱᱰ᱾ ᱛᱟᱨᱯᱚᱨᱮ ᱱᱟᱦᱟᱜ ᱟᱨᱦᱚᱸ ᱛᱷᱟᱨᱰ ᱯᱷᱳᱨ ᱱᱟᱦᱟᱜ ᱢᱮᱱᱟᱜ ᱠᱚᱜᱮᱭᱟ, ᱦᱮᱸ ᱪᱮ, ᱦᱤᱡᱩᱜ ᱠᱟᱱ ᱜᱮᱭᱟ ᱠᱚ᱾ ᱴᱷᱤᱠ ᱜᱮᱭᱟ ᱛᱟᱵᱚᱱ, ᱟᱫᱚ ᱛᱮᱦᱮᱧ ᱫᱚᱵᱚᱱ ᱡᱤᱨᱟᱹᱜᱼᱟ ᱪᱮ? ᱦᱳᱭ᱾ ᱟᱫᱚ ᱜᱟᱯᱟ ᱥᱮᱛᱟᱜ ᱨᱮ ᱡᱤᱨᱟᱹᱜ ᱵᱚᱱ ᱛᱮᱦᱮᱧ ᱫᱚ᱾ ᱛᱮᱦᱮᱧ ᱫᱚᱵᱚᱱ ᱡᱤᱨᱟᱹᱜᱼᱟ ᱟᱨ ᱟᱯᱮ ᱦᱚᱸ ᱡᱤᱨᱟᱹ ᱡᱚᱝ ᱯᱮ ᱵᱟᱥᱮ᱾ ᱟᱨ ᱵᱷᱤᱰᱤᱭᱳ ᱦᱚᱸ ᱱᱚᱰᱮ ᱜᱮᱞᱮ ᱢᱩᱪᱟᱹᱫᱮᱜᱼᱟ᱾ ᱵᱷᱤᱰᱤᱭᱳ ᱧᱮᱞ ᱯᱮ᱾